ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱮᱦᱮᱧ ᱡᱟᱦᱟᱸ ᱵᱷᱤᱰᱤᱭᱳ ᱟᱹᱞᱤᱧ ᱞᱤᱧ ᱞᱟᱹᱭ ᱟᱯᱮ ᱠᱟᱱᱟ, ᱱᱚᱣᱟ ᱵᱷᱤᱰᱤᱭᱳ ᱦᱩᱭᱩᱜ ᱠᱟᱱᱟ ᱟᱯᱮ ᱠᱚᱢᱤᱴᱤ ᱜᱟᱭᱤᱰᱞᱟᱭᱤᱱ ᱥᱴᱨᱟᱭᱤᱠ ᱡᱟᱦᱟᱸᱭ ᱠᱚᱯᱮ ᱧᱟᱢ ᱟᱠᱟᱫᱼᱟ, ᱯᱮ ᱧᱟᱢ ᱠᱷᱟᱱ ᱯᱮ, ᱟᱯᱮ ᱪᱮᱫ ᱞᱮᱠᱟᱨᱮ ᱱᱚᱣᱟ ᱯᱮ ᱥᱚᱞᱵᱷᱟ, ᱚᱱᱟ ᱞᱟᱹᱜᱤᱫ ᱱᱚᱣᱟ ᱵᱷᱤᱰᱤᱭᱳ ᱟᱹᱞᱤᱧ ᱞᱤᱧ ᱵᱮᱱᱟᱣᱮᱫᱼᱟ᱾ ᱛᱚ ᱯᱷᱨᱮᱱᱰ, ᱡᱟᱦᱟᱸ ᱠᱚᱢᱤᱴᱤ ᱜᱟᱭᱤᱰᱞᱟᱭᱤᱱ ᱥᱴᱨᱟᱭᱤᱠ ᱟᱨ ᱠᱚᱯᱤᱨᱟᱭᱤᱴ ᱥᱴᱨᱟᱭᱤᱠ, ᱡᱟᱦᱟᱸ ᱥᱴᱨᱟᱭᱤᱠ, ᱚᱱᱟ ᱵᱟᱨᱭᱟ ᱦᱩᱭᱩᱜ ᱠᱟᱱᱟ ᱵᱷᱤᱱᱟᱹ ᱵᱷᱤᱱᱟᱹ᱾ ᱛᱚ ᱢᱤᱫᱴᱤᱡ ᱦᱩᱭᱩᱜ ᱠᱟᱱᱟ ᱠᱚᱯᱤ ᱥᱴᱨᱟᱭᱤᱠ ᱵᱚ ᱧᱟᱢᱟ ᱟᱨ ᱢᱤᱫᱴᱤᱡ ᱦᱩᱭᱩᱜ ᱠᱟᱱᱟ ᱠᱚᱢᱤᱴᱤ ᱜᱟᱭᱤᱰᱞᱟᱭᱤᱱ ᱥᱴᱨᱟᱭᱤᱠ ᱵᱚ ᱧᱟᱢᱟ᱾ ᱛᱚ ᱠᱚᱢᱤᱴᱤ ᱜᱟᱭᱤᱰᱞᱟᱭᱤᱱ ᱥᱴᱨᱟᱭᱤᱠ ᱪᱮᱫ ᱪᱮᱫ ᱤᱫᱤ ᱠᱟᱛᱮ ᱵᱚ ᱧᱟᱢᱟ? ᱛᱚ ᱟᱵᱚ ᱡᱩᱫᱤ ᱵᱟᱹᱲᱤᱡ ᱵᱷᱤᱰᱤᱭᱳ ᱛᱟᱦᱮᱸ ᱠᱚᱜᱼᱟ, ᱵᱟᱹᱲᱤᱡ ᱛᱷᱟᱢᱵᱱᱮᱞ ᱛᱟᱦᱮᱸ ᱠᱚᱜᱼᱟ, ᱮᱱᱠᱷᱟᱱ ᱟᱵᱚ ᱠᱚᱢᱤᱴᱤ ᱜᱟᱭᱤᱰᱞᱟᱭᱤᱱ ᱥᱴᱨᱟᱭᱤᱠ ᱵᱚ ᱧᱟᱢᱟ᱾ ᱟᱨ ᱠᱚᱯᱤᱨᱟᱭᱤᱴ ᱥᱴᱨᱟᱭᱤᱠ ᱚᱠᱟ ᱵᱚ ᱧᱟᱢᱟ? ᱠᱚᱯᱤᱨᱟᱭᱤᱴ ᱥᱴᱨᱟᱭᱤᱠ ᱡᱟᱦᱟᱸ ᱟᱵᱚ ᱛᱷᱟᱢᱵᱱᱮᱞ ᱦᱚᱸᱵᱚ ᱠᱚᱯᱤ ᱠᱟᱜᱼᱟ, ᱮᱸᱰᱮ ᱠᱷᱚᱱ ᱛᱮ ᱵᱷᱤᱰᱤᱭᱳ ᱦᱚᱸᱵᱚ ᱠᱚᱯᱤ ᱠᱟᱜᱼᱟ, ᱮᱱᱠᱷᱟᱱ ᱫᱚ ᱠᱚᱯᱤᱨᱟᱭᱤᱴ ᱥᱴᱨᱟᱭᱤᱠ ᱟᱵᱚ ᱵᱚ ᱧᱟᱢᱟ᱾ ᱛᱚ ᱚᱱᱟ ᱡᱤᱱᱤᱥ ᱠᱚ ᱟᱵᱚ ᱪᱮᱫ ᱞᱮᱠᱟ ᱨᱮᱵᱚ ᱥᱚᱞᱵᱷᱟ, ᱟᱹᱞᱤᱧ ᱱᱚᱣᱟ ᱵᱷᱤᱰᱤᱭᱳ ᱨᱮᱞᱤᱧ ᱞᱟᱹᱭ ᱟᱠᱟᱫ ᱯᱮᱭᱟ᱾ ᱛᱚ ᱯᱷᱨᱮᱱᱰ, ᱠᱚᱯᱤᱨᱟᱭᱤᱴ ᱥᱴᱨᱟᱭᱤᱠ ᱫᱚ ᱵᱟᱹᱞᱤᱧ ᱞᱟᱹᱭ ᱟᱠᱟᱫ ᱯᱮᱭᱟ ᱱᱚᱣᱟ ᱪᱮᱫ ᱞᱮᱠᱟ ᱨᱮᱵᱚ ᱥᱚᱞᱵᱷᱟ᱾ ᱛᱚ ᱟᱹᱞᱤᱧ ᱞᱤᱧ ᱞᱟᱹᱭ ᱟᱠᱟᱫ ᱯᱮᱭᱟ ᱱᱚᱣᱟ ᱠᱚᱢᱤᱴᱤ ᱜᱟᱭᱤᱰᱞᱟᱭᱤᱱ ᱥᱴᱨᱟᱭᱤᱠ ᱟᱵᱚ ᱪᱮᱫ ᱞᱮᱠᱟ ᱨᱮᱵᱚ ᱥᱚᱞᱵᱷᱟ, ᱚᱱᱟ ᱤᱫᱤ ᱠᱟᱛᱮ ᱱᱚᱣᱟ ᱵᱷᱤᱰᱤᱭᱳ ᱨᱮ ᱟᱹᱞᱤᱧ ᱞᱤᱧ ᱞᱟᱹᱭ ᱟᱠᱟᱫ ᱵᱚᱱᱟ᱾ ᱛᱚ ᱯᱷᱨᱮᱱᱰ, ᱟᱯᱮ ᱚᱠᱚᱭ ᱠᱚ ᱟᱹᱞᱤᱧᱟᱜ ᱪᱮᱱᱮᱞ ᱵᱮᱥ ᱯᱮ ᱵᱩᱡᱷᱟᱹᱣᱮᱫᱼᱟ, ᱮᱱᱠᱷᱟᱱ ᱥᱟᱵᱥᱠᱨᱟᱭᱤᱵ ᱢᱮ, ᱟᱨ ᱡᱩᱫᱤ ᱵᱟᱯᱮ ᱞᱟᱭᱤᱠ ᱟᱠᱟᱫᱼᱟ, ᱞᱟᱭᱤᱠ ᱢᱮ ᱮᱸᱰᱮ ᱠᱷᱚᱱ ᱛᱮ ᱟᱨ ᱥᱮᱭᱟᱨ ᱢᱮ᱾ ᱛᱚ ᱫᱮᱞᱟ ᱵᱚ ᱯᱷᱨᱮᱱᱰ, ᱢᱟᱲᱟᱝ ᱥᱮᱫ ᱵᱷᱤᱰᱤᱭᱳ ᱧᱮᱞ ᱢᱟ, ᱟᱵᱚ ᱪᱮᱫ ᱞᱮᱠᱟᱨᱮ ᱚᱱᱟ ᱥᱴᱨᱟᱭᱤᱠ ᱟᱵᱚ ᱵᱚ ᱨᱤᱢᱩᱵᱷᱟ, ᱡᱟᱦᱟᱸ ᱠᱚᱢᱤᱴᱤ ᱜᱟᱭᱤᱰᱞᱟᱭᱤᱱ ᱥᱴᱨᱟᱭᱤᱠ ᱟᱵᱚ ᱵᱚ ᱧᱟᱢ ᱠᱟᱜᱼᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ᱾ ᱵᱚᱭᱦᱟ, ᱟᱵᱚ ᱠᱨᱳᱢ ᱵᱨᱟᱣᱡᱟᱨ ᱨᱮ ᱥᱮᱱ ᱠᱟᱛᱮ ᱟᱵᱚ ᱤᱭᱩᱴᱩᱵᱽ ᱱᱚᱰᱮ ᱞᱚᱜᱤᱱᱚᱜ ᱟᱵᱚ, ᱡᱤᱢᱮᱞ ᱟᱭᱰᱤ᱾ ᱛᱚ ᱟᱵᱚ ᱵᱷᱤᱰᱤᱭᱳ ᱢᱮᱱᱮᱡᱟᱨ ᱨᱮ ᱦᱮᱡ ᱠᱟᱛᱮ ᱱᱚᱰᱮ ᱧᱮᱞ ᱢᱟ, ᱟᱵᱚ ᱱᱚᱣᱟ ᱵᱷᱤᱰᱤᱭᱳ ᱟᱵᱚ ᱥᱴᱨᱟᱭᱤᱠ ᱮᱢ ᱟᱠᱟᱫ ᱵᱚᱱᱟ ᱛᱚ ᱤᱭᱩᱴᱩᱵᱽ᱾ ᱛᱚ ᱱᱚᱰᱮ ᱵᱷᱤᱰᱤᱭᱳ ᱨᱤᱢᱩᱵᱷ ᱮ ᱚᱞᱮᱜᱼᱟ᱾ ᱛᱚ ᱵᱷᱤᱰᱤᱭᱳ ᱨᱤᱢᱩᱵᱷ ᱮ ᱠᱷᱚᱡᱚᱜ ᱠᱟᱱᱟ᱾ ᱟᱵᱚ ᱱᱚᱣᱟ ᱪᱮᱫ ᱞᱮᱠᱟ ᱨᱮᱵᱚ ᱟᱯᱮᱞᱟ? ᱱᱚᱣᱟ ᱟᱵᱚ ᱟᱯᱮᱞ ᱠᱮᱫ ᱛᱟᱭᱚᱢ ᱱᱚᱣᱟ ᱵᱷᱤᱰᱤᱭᱳ ᱟᱵᱚ ᱴᱷᱤᱠ ᱵᱚ ᱪᱟᱹᱞᱩ ᱦᱚᱪᱚᱭᱟ᱾ ᱛᱚ ᱪᱮᱫ ᱞᱮᱠᱟ ᱟᱵᱚ ᱵᱚ ᱟᱯᱮᱞᱟ, ᱚᱱᱟ ᱤᱫᱤ ᱠᱟᱛᱮ ᱤᱧ ᱞᱟᱹᱭ ᱟᱵᱚᱱ ᱠᱟᱱᱟ᱾ ᱛᱚ ᱫᱮᱞᱟ ᱵᱚ ᱟᱵᱚ ᱪᱮᱱᱮᱞ ᱨᱮᱵᱚ ᱠᱞᱤᱠᱟ᱾ ᱪᱮᱱᱮᱞ ᱨᱮ ᱠᱞᱤᱠ ᱠᱟᱛᱮ ᱱᱚᱰᱮ ᱧᱮᱞ ᱢᱟ ᱠᱚᱢᱤᱴᱤ ᱜᱟᱭᱤᱰᱞᱟᱭᱤᱱ ᱥᱴᱟᱴᱚᱥ᱾ ᱟᱵᱚ ᱱᱚᱰᱮ ᱰᱤᱴᱮᱞ ᱧᱮᱞ ᱢᱟ, ᱟᱵᱚ ᱴᱟᱭᱴᱮᱞ ᱧᱮᱞ ᱢᱟ, ᱱᱚᱣᱟ ᱵᱷᱤᱰᱤᱭᱳ ᱦᱩᱭᱩᱜ ᱠᱟᱱᱟ ᱛᱚ ᱠᱷᱟᱨᱟᱯ ᱵᱷᱤᱰᱤᱭᱳ ᱤᱫᱤ ᱠᱟᱛᱮ ᱜᱮ ᱟᱹᱞᱤᱧ ᱠᱤᱪᱷᱩᱴᱟ ᱯᱟᱞᱮ ᱵᱟᱹᱞᱤᱧ ᱮᱥᱮᱫ ᱞᱮᱜᱼᱟ ᱚᱱᱟ ᱵᱷᱤᱰᱤᱭᱳ ᱨᱮ, ᱚᱱᱟᱛᱮ ᱱᱚᱣᱟ ᱜᱟᱭᱤᱰᱞᱟᱭᱤᱱ ᱯᱩᱨᱟᱹ ᱥᱴᱨᱟᱭᱤᱠ ᱮᱢ ᱠᱮᱜᱼᱟ᱾ ᱛᱚ ᱥᱴᱨᱟᱭᱤᱠ ᱰᱮᱴ ᱦᱩᱭᱩᱜ ᱠᱟᱱᱟ 22 ᱰᱤᱥᱮᱢᱵᱚᱨ 2019᱾ ᱛᱚ ᱮᱠᱥᱯᱟᱭᱨᱤ ᱰᱮᱴ ᱦᱩᱭᱩᱜ ᱠᱟᱱᱟ 23 ᱰᱤᱥᱮᱢᱵᱚᱨ 2019 ᱨᱮ᱾ ᱛᱚ ᱱᱚᱣᱟ ᱟᱵᱚ ᱪᱮᱫ ᱞᱮᱠᱟ ᱨᱮᱵᱚ ᱨᱤᱢᱩᱵᱷᱟ ᱱᱚᱣᱟ ᱥᱴᱨᱟᱭᱤᱠ? ᱛᱚ ᱟᱵᱚ ᱴᱟᱭᱴᱮᱞ ᱨᱮᱵᱚ ᱠᱞᱤᱠᱟ᱾ ᱴᱟᱭᱴᱮᱞ ᱨᱮ ᱠᱞᱤᱠ ᱠᱟᱛᱮ ᱧᱮᱞ ᱢᱮ ᱟᱵᱚ ᱱᱚᱝᱠᱟ ᱵᱷᱤᱰᱤᱭᱳ ᱥᱳ ᱜᱮ ᱵᱟᱭ ᱥᱳᱭᱟ, ᱱᱚᱝᱠᱟᱱ ᱚᱯᱥᱚᱱ ᱟᱵᱚ ᱵᱚᱱ ᱧᱟᱢᱮᱜᱼᱟ᱾ ᱛᱚ ᱱᱚᱜᱼᱚ ᱱᱚᱰᱮ ᱧᱮᱞ ᱢᱮ ᱟᱵᱚ ᱚᱞ ᱟᱠᱟᱱᱟ, ᱱᱚᱰᱮ ᱟᱵᱚ ᱟᱯᱮᱞ, ᱚᱸᱰᱮ ᱟᱵᱚ ᱵᱚ ᱠᱞᱤᱠᱟ᱾ ᱚᱸᱰᱮ ᱟᱵᱚ ᱠᱞᱤᱠ ᱠᱮᱫ ᱛᱟᱭᱚᱢ, ᱛᱚ ᱟᱵᱚ ᱱᱚᱣᱟ ᱵᱷᱤᱰᱤᱭᱳ ᱪᱮᱫ ᱞᱮᱠᱟ ᱨᱮᱵᱚ ᱟᱯᱞᱟᱭᱟ, ᱡᱮ ᱟᱯᱮᱞ ᱟᱵᱚ, ᱚᱸᱰᱮ ᱟᱵᱚ ᱵᱚᱠᱥ ᱢᱤᱫᱴᱤᱡ ᱵᱚ ᱧᱟᱢᱟ᱾ ᱛᱚ ᱱᱚᱰᱮ ᱧᱮᱞ ᱢᱟ ᱱᱚᱜᱼᱚᱭ ᱱᱚᱣᱟ ᱵᱚᱠᱥ, ᱛᱚ ᱱᱚᱣᱟ ᱢᱟ ᱦᱩᱭᱩᱜ ᱠᱟᱱᱟ ᱱᱚᱜᱼᱚᱭ ᱴᱟᱭᱴᱮᱞ ᱛᱟᱨᱟ ᱱᱚᱜᱼᱚᱭ ᱱᱚᱣᱟ ᱵᱷᱤᱰᱤᱭᱳ ᱧᱮᱞ ᱢᱟ ᱴᱳᱴᱟᱞ ᱪᱮᱫ ᱦᱚᱸ ᱵᱟᱭ ᱥᱳᱭᱮᱜᱼᱟ᱾ ᱛᱚ ᱱᱚᱣᱟ ᱴᱟᱭᱴᱮᱞ, ᱛᱚ ᱟᱵᱚ ᱱᱤᱛᱚᱝ ᱱᱚᱰᱮ ᱟᱵᱚ ᱵᱚ ᱥᱟᱵᱢᱤᱴᱟ, ᱟᱵᱚ ᱡᱟᱦᱟᱸ ᱵᱚ ᱟᱯᱮᱞᱟ ᱱᱟᱦᱟᱜ ᱱᱚᱣᱟ ᱵᱷᱤᱰᱤᱭᱳ ᱤᱫᱤ ᱠᱟᱛᱮ ᱪᱮᱫ ᱟᱹᱞᱤᱧ ᱯᱩᱨᱟᱹ ᱥᱮᱵᱷ ᱠᱟᱛᱮ ᱞᱤᱧ ᱫᱚᱦᱚ ᱞᱟᱜᱼᱟ᱾ ᱛᱚ ᱚᱱᱟ ᱟᱹᱞᱤᱧ ᱱᱚᱰᱮ ᱮᱰ ᱠᱟᱛᱮ ᱟᱹᱞᱤᱧ ᱥᱟᱵᱢᱤᱴ ᱨᱮᱞᱤᱧ ᱠᱞᱤᱠ ᱮᱜᱼᱟ᱾ ᱥᱟᱵᱢᱤᱴ ᱨᱮ ᱠᱞᱤᱠ ᱠᱮᱫ ᱛᱟᱭᱚᱢ ᱱᱚᱣᱟ ᱟᱵᱚ 24 ᱜᱷᱚᱱᱴᱟ ᱯᱚᱨᱮ, ᱛᱚ ᱱᱚᱜᱼᱚᱭ ᱧᱮᱞ ᱢᱮ, 24 ᱜᱷᱚᱱᱴᱟ ᱯᱚᱨᱮ ᱟᱹᱞᱤᱧ ᱮᱯᱞᱟᱭ ᱠᱟᱜ ᱞᱤᱧ, 24 ᱜᱷᱚᱱᱴᱟ ᱯᱚᱨᱮ ᱟᱹᱞᱤᱧ ᱟᱨᱜᱮ ᱱᱚᱣᱟ ᱵᱷᱤᱰᱤᱭᱳ ᱟᱹᱞᱤᱧ ᱞᱤᱧ ᱧᱮᱞ ᱦᱚᱪᱚ ᱵᱚᱱᱟ ᱡᱮ ᱱᱚᱣᱟ ᱵᱷᱤᱰᱤᱭᱳ ᱪᱟᱹᱞᱩᱜᱼᱟ ᱢᱮᱱᱛᱮ᱾ ᱛᱚ ᱫᱮᱞᱟ ᱵᱚ ᱧᱮᱞᱟᱵᱚ ᱱᱚᱣᱟ ᱵᱷᱤᱰᱤᱭᱳ ᱪᱟᱹᱞᱩᱜ ᱠᱟᱱᱟ ᱥᱮ ᱵᱟᱝᱟ 24 ᱜᱷᱚᱱᱴᱟ ᱯᱚᱨᱮ᱾ ᱵᱚᱭᱦᱟ, ᱛᱚ ᱱᱚᱜᱼᱚᱭ ᱧᱮᱞ ᱢᱟ, 24 ᱜᱷᱚᱱᱴᱟ ᱯᱚᱨᱮ ᱱᱚᱣᱟ ᱵᱷᱤᱰᱤᱭᱳ, ᱛᱚ ᱟᱡᱟᱜ ᱵᱷᱤᱰᱤᱭᱳ ᱦᱚᱸ ᱦᱮᱡ ᱮᱱᱟ, ᱛᱷᱟᱢᱵᱱᱮᱞ ᱦᱚᱸ ᱦᱮᱡ ᱮᱱᱟ, ᱛᱚ ᱡᱚᱛᱚᱣᱟᱜ ᱦᱮᱡ ᱮᱱᱟ᱾ ᱛᱚ ᱱᱚᱝᱠᱟ ᱠᱟᱛᱮ ᱤᱱᱟᱹ ᱛᱟᱭᱚᱢ ᱚᱱᱟ ᱥᱚᱞᱵᱷ ᱮᱱᱟ, ᱥᱚᱞᱵᱷ ᱠᱟᱛᱮ ᱟᱨᱜᱮ ᱦᱮᱡ ᱮᱱᱟ ᱥᱴᱨᱟᱭᱤᱠ᱾ ᱛᱚ ᱚᱱᱟ ᱧᱮᱞ ᱢᱟ, ᱟᱵᱚ ᱛᱷᱟᱢᱵᱱᱮᱞ ᱤᱫᱤ ᱠᱟᱛᱮ ᱥᱴᱨᱟᱭᱤᱠ ᱦᱮᱡ ᱮᱱᱟ᱾ ᱛᱚ ᱱᱚᱣᱟ ᱛᱷᱟᱢᱵᱱᱮᱞ ᱤᱫᱤ ᱠᱟᱛᱮ ᱥᱴᱨᱟᱭᱤᱠ ᱚᱱᱠᱟ ᱜᱮ ᱟᱵᱚ ᱮᱯᱞᱟᱭ ᱠᱟᱛᱮ ᱛᱚ ᱧᱮᱞᱟ ᱵᱟᱵᱚ ᱱᱤᱛᱚᱝ ᱥᱴᱨᱟᱭᱤᱠ ᱨᱤᱢᱩᱵᱷ ᱠᱟᱱᱟ ᱥᱮ ᱵᱟᱝᱟ᱾ ᱛᱚ ᱟᱵᱚ ᱠᱚᱢᱤᱴᱤ ᱜᱟᱭᱤᱰᱞᱟᱭᱤᱱ ᱥᱴᱨᱟᱭᱤᱠ ᱮᱢ ᱞᱟᱜᱼᱟᱭ ᱚᱱᱟ ᱵᱷᱤᱰᱤᱭᱳ ᱨᱮ, ᱛᱚ ᱚᱱᱟ ᱨᱤᱢᱩᱵᱷ ᱟᱠᱟᱫᱼᱟᱭ ᱪᱮ ᱵᱟᱝᱟ᱾ ᱛᱚ ᱟᱵᱚ ᱥᱮᱱᱚᱜ ᱟᱵᱚ ᱠᱨᱳᱢ, ᱛᱚ ᱠᱨᱳᱢ ᱨᱮᱜᱮᱧ ᱤᱫᱤ ᱵᱚᱱᱟ᱾ ᱛᱚ ᱠᱨᱳᱢ ᱵᱨᱟᱣᱡᱟᱨ ᱨᱮ ᱥᱮᱱ ᱠᱟᱛᱮ ᱟᱵᱚ ᱱᱚᱰᱮ ᱟᱵᱚ ᱞᱚᱜᱤᱱ ᱠᱚᱜᱼᱟ ᱵᱚ᱾ ᱞᱚᱜᱤᱱ ᱯᱚᱨᱮ ᱪᱮᱱᱮᱞ ᱨᱮᱵᱚ ᱥᱮᱱᱚᱜᱼᱟ᱾ ᱪᱮᱱᱮᱞ ᱨᱮ ᱥᱮᱱ ᱮᱱ ᱛᱟᱭᱚᱢ ᱱᱚᱝᱠᱟ ᱟᱵᱚ ᱤᱱᱴᱟᱨᱯᱷᱮᱥ ᱵᱚ ᱧᱟᱢᱟ᱾ ᱤᱱᱟᱹ ᱛᱟᱭᱚᱢ ᱟᱵᱚ ᱵᱷᱤᱰᱤᱭᱳ ᱢᱮᱱᱮᱡᱟᱨ ᱨᱮᱵᱚ ᱠᱞᱤᱠᱟ᱾ ᱵᱷᱤᱰᱤᱭᱳ ᱢᱮᱱᱮᱡᱟᱨ ᱨᱮ ᱠᱞᱤᱠ ᱠᱮᱫ ᱛᱟᱭᱚᱢ ᱟᱵᱚ ᱛᱚ ᱧᱮᱞ ᱢᱟ ᱟᱹᱞᱤᱧ ᱡᱟᱦᱟᱸ ᱡᱩ ᱥᱴᱨᱟᱭᱤᱠ ᱧᱟᱢ ᱞᱮᱱᱟ, ᱚᱱᱟ ᱴᱟᱭᱴᱮᱞ ᱱᱚᱜᱼᱚᱭ ᱛᱚᱨᱟ᱾ ᱛᱚ ᱟᱹᱞᱤᱧ ᱪᱮᱧᱡᱽ ᱟᱠᱟᱫᱼᱟ ᱞᱤᱧ᱾ ᱛᱚ ᱛᱷᱟᱢᱵᱱᱮᱞ ᱞᱤᱧ ᱪᱮᱧᱡᱽ ᱟᱠᱟᱫᱼᱟ᱾ ᱛᱚ ᱛᱷᱟᱢᱵᱱᱮᱞ ᱢᱟᱲᱟᱝ ᱫᱚ ᱵᱷᱤᱰᱤᱭᱳ ᱨᱮ ᱦᱮᱡ ᱞᱮᱱ ᱛᱟᱦᱮᱸᱫ ᱥᱴᱨᱟᱭᱤᱠ, ᱮᱸᱰᱮ ᱠᱷᱚᱱ ᱛᱮ ᱚᱱᱟ ᱟᱹᱞᱤᱧ ᱥᱚᱞᱵᱷ ᱠᱮᱜᱼᱟ ᱞᱤᱧ, ᱮᱸᱰᱮ ᱠᱷᱚᱱ ᱛᱮ ᱟᱨᱜᱮ ᱦᱮᱡ ᱮᱱᱟ ᱛᱷᱟᱢᱵᱱᱮᱞ ᱨᱮ᱾ ᱛᱚ ᱟᱵᱚ ᱴᱳᱴᱟᱞᱤ ᱤᱭᱩᱴᱩᱵᱽ ᱨᱮ ᱛᱚ ᱠᱷᱟᱨᱟᱯ ᱛᱷᱟᱢᱵᱱᱮᱞ, ᱠᱷᱟᱨᱟᱯ ᱵᱷᱤᱰᱤᱭᱳ ᱵᱟᱵᱚ ᱵᱮᱵᱚᱦᱟᱨ ᱫᱟᱲᱮᱭᱟᱜᱼᱟ᱾ ᱡᱩᱫᱤ ᱵᱚ ᱵᱮᱵᱚᱦᱟᱨᱟ, ᱮᱱᱠᱷᱟᱱ ᱫᱚ ᱟᱵᱚ ᱥᱴᱨᱟᱭᱤᱠ ᱱᱤᱦᱟᱹᱛᱤ ᱵᱚ ᱧᱟᱢᱟ᱾ ᱛᱚ ᱚᱱᱟ ᱥᱴᱨᱟᱭᱤᱠ ᱟᱵᱚ ᱪᱮᱫ ᱞᱮᱠᱟ ᱨᱮᱵᱚ ᱨᱤᱢᱩᱵᱷᱟ, ᱚᱱᱟ ᱤᱫᱤ ᱠᱟᱛᱮᱧ ᱞᱟᱹᱭᱟᱫ ᱵᱚᱱᱟ᱾ ᱛᱚ ᱟᱵᱚ ᱤᱱᱟᱹ ᱛᱟᱭᱚᱢ ᱵᱚ ᱥᱮᱱᱚᱜᱼᱟ ᱪᱮᱱᱮᱞ ᱨᱮ᱾ ᱪᱮᱱᱮᱞ ᱨᱮ ᱧᱮᱞ ᱢᱟ, ᱛᱚ ᱱᱚᱰᱮ ᱧᱮᱞ ᱢᱟ, ᱠᱚᱢᱤᱴᱤ ᱜᱟᱭᱤᱰᱞᱟᱭᱤᱱ ᱥᱴᱨᱟᱭᱤᱠ ᱴᱳᱴᱟᱞ ᱨᱤᱢᱩᱵᱷ ᱟᱠᱟᱫᱼᱟ ᱠᱚ᱾ ᱛᱚ ᱢᱟᱲᱟᱝ ᱫᱚ ᱛᱟᱦᱮᱸ ᱠᱟᱱᱟ, ᱛᱚ ᱚᱱᱟ ᱢᱟᱲᱟᱝ ᱵᱷᱤᱰᱤᱭᱳ ᱨᱮ ᱛᱟᱦᱮᱸᱭᱮᱱᱟ, ᱵᱷᱤᱰᱤᱭᱳ ᱨᱮ ᱥᱴᱨᱟᱭᱤᱠ ᱠᱚ ᱮᱢ ᱠᱮᱜᱼᱟ᱾ ᱵᱷᱤᱰᱤᱭᱳ ᱨᱮ ᱥᱴᱨᱟᱭᱤᱠ ᱮᱢ ᱠᱟᱛᱮ ᱤᱧ ᱚᱱᱟ ᱟᱠᱚᱧ ᱟᱯᱮᱞᱮᱫ ᱠᱚᱣᱟ, ᱟᱯᱮᱞ ᱠᱟᱛᱮ ᱛᱟᱭᱚᱢ ᱵᱷᱤᱰᱤᱭᱳ ᱥᱴᱨᱟᱭᱤᱠ ᱫᱚ ᱨᱤᱢᱩᱵᱷ ᱠᱮᱜᱼᱟ ᱠᱚ᱾ ᱮᱸᱰᱮ ᱠᱷᱚᱱ ᱛᱮ ᱟᱨᱜᱮ ᱠᱤᱪᱷᱩ ᱥᱚᱢᱚᱭ ᱪᱟᱹᱞᱩᱭᱮᱱ ᱯᱚᱨᱮ, ᱛᱚ ᱮᱸᱰᱮ ᱠᱷᱚᱱ ᱛᱮ ᱴᱷᱤᱠ ᱜᱮ ᱛᱟᱦᱮᱸ ᱠᱟᱱᱟ᱾ ᱤᱱᱟᱹ ᱛᱟᱭᱚᱢ ᱦᱮᱡ ᱮᱱᱟ ᱟᱨᱜᱮ ᱛᱷᱟᱢᱵᱱᱮᱞ ᱥᱴᱨᱟᱭᱤᱠ᱾ ᱛᱷᱟᱢᱵᱱᱮᱞ ᱥᱴᱨᱟᱭᱤᱠ ᱛᱟᱦᱮᱸᱭᱮᱱᱟ, ᱛᱚ ᱵᱷᱤᱰᱤᱭᱳ ᱫᱚ ᱥᱳᱭᱮᱫ ᱜᱮᱭᱟ, ᱵᱷᱤᱰᱤᱭᱳ ᱥᱳᱭᱮᱜᱼᱟ, ᱛᱷᱟᱢᱵᱱᱮᱞ ᱦᱚᱸ ᱥᱳᱭᱮᱜᱼᱟ, ᱵᱷᱤᱰᱤᱭᱳ ᱪᱟᱹᱞᱩᱜ ᱠᱟᱱ ᱜᱮᱭᱟ, ᱵᱟᱹᱠᱤ ᱥᱴᱨᱟᱭᱤᱠ ᱫᱚ ᱛᱟᱦᱮᱸ ᱠᱟᱱᱟ ᱛᱷᱟᱢᱵᱱᱮᱞ ᱨᱮᱱᱟᱜ᱾ ᱚᱠᱚᱭ ᱠᱚᱣᱟᱜ ᱱᱚᱝᱠᱟ ᱜᱮ ᱥᱴᱨᱟᱭᱤᱠ ᱡᱩᱫᱤ ᱦᱤᱡᱩᱜᱼᱟ, ᱛᱚ ᱟᱹᱞᱤᱧ ᱥᱟᱞᱟᱜ ᱠᱚᱱᱴᱟᱠᱴ ᱢᱟ ᱤᱱᱥᱴᱟᱜᱨᱟᱢ ᱨᱮ, ᱤᱱᱥᱴᱟᱜᱨᱟᱢ ᱨᱮ ᱠᱚᱱᱴᱟᱠᱴ ᱠᱟᱛᱮ, ᱵᱟᱝᱠᱷᱟᱱ ᱴᱮᱞᱤᱜᱨᱟᱢ ᱨᱮᱦᱚᱸ ᱯᱮ ᱠᱚᱱᱴᱟᱠᱴ ᱫᱟᱲᱮᱭᱟᱞᱤᱧᱟ᱾ ᱛᱚ ᱥᱟᱱᱛᱟᱲᱤ ᱠᱨᱤᱭᱮᱴᱤᱵᱷᱤᱴᱤ ᱥᱟᱨᱪ ᱠᱟᱛᱮ ᱮᱸᱰᱮ ᱠᱷᱚᱱ ᱛᱮ ᱟᱹᱞᱤᱧ ᱞᱤᱧ ᱞᱟᱹᱭ ᱟᱯᱮᱭᱟ᱾ ᱛᱚ ᱯᱷᱨᱮᱱᱰ, ᱟᱯᱮ ᱵᱷᱤᱰᱤᱭᱳ ᱯᱮ ᱧᱮᱞ ᱠᱮᱜᱼᱟ, ᱱᱚᱣᱟ ᱠᱚᱢᱤᱴᱤ ᱜᱟᱭᱤᱰᱞᱟᱭᱤᱱ ᱥᱴᱨᱟᱭᱤᱠ ᱟᱵᱚ ᱪᱮᱫ ᱞᱮᱠᱟ ᱨᱮᱵᱚ ᱨᱤᱢᱩᱵᱷᱟ᱾ ᱛᱚ ᱱᱚᱣᱟ ᱟᱵᱚ ᱨᱤᱢᱩᱵᱷ ᱠᱮᱜᱼᱟ ᱵᱚ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ, ᱟᱯᱮ ᱠᱚᱢᱮᱱᱴ ᱵᱚᱠᱥ ᱨᱮ ᱠᱚᱢᱮᱱᱴ ᱢᱟ, ᱮᱸᱰᱮ ᱠᱷᱚᱱ ᱛᱮ ᱵᱷᱤᱰᱤᱭᱳ ᱞᱟᱭᱤᱠ ᱢᱟ, ᱥᱮᱭᱟᱨ ᱢᱟ ᱵᱷᱤᱰᱤᱭᱳ, ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱢᱟ ᱛᱟᱵᱚᱱ ᱟᱨ ᱱᱳᱴᱤᱯᱷᱤᱠᱮᱥᱚᱱ ᱦᱚᱸ ᱠᱞᱤᱠ ᱢᱟ᱾ ᱢᱟ ᱛᱚᱵᱮ ᱱᱚᱝᱠᱟ ᱜᱮ ᱤᱭᱩᱴᱩᱵᱽ ᱨᱤᱞᱮᱴᱮᱰ ᱵᱷᱤᱰᱤᱭᱳ ᱥᱟᱶᱛᱮ ᱱᱤᱭᱩᱡᱽ ᱟᱯᱰᱮᱴ ᱦᱚᱸ ᱟᱹᱞᱤᱧ ᱞᱤᱧ ᱟᱹᱜᱩ ᱥᱮᱴᱮᱨᱟ᱾ ᱢᱟ ᱛᱚᱵᱮ ᱡᱚᱦᱟᱨ ᱜᱮ᱾